ᱡᱟᱠᱚᱵᱟᱜ ᱪᱤᱴᱷᱤ, ᱡᱟᱠᱚᱵ ᱪᱤᱴᱷᱤ ᱟᱨ ᱚᱱᱟ ᱨᱮᱭᱟᱜ 3 ᱨᱮᱭᱟᱜ 2 ᱠᱟᱹᱨᱤ ᱠᱷᱚᱱ ᱵᱚᱱ ᱯᱟᱲᱦᱟᱣᱟ᱾ ᱵᱟᱥ, ᱵᱟᱥ, ᱵᱟᱥ᱾ ᱟᱨ ᱱᱚᱨᱚᱠ ᱛᱮᱜᱮ, ᱟᱨ ᱱᱚᱨᱚᱠ ᱛᱮᱜᱮ, ᱨᱟᱸᱜᱟᱣ ᱧᱚᱜ, ᱟᱨ ᱱᱚᱨᱚᱠ ᱛᱮᱜᱮ ᱰᱟᱦᱟᱣ ᱤᱫᱤᱜ ᱠᱟᱱᱟ, ᱢᱚᱦᱰᱟᱭᱮᱫ ᱠᱟᱱ ᱛᱟᱢᱟ, ᱦᱮᱸ ᱥᱮ ᱵᱟᱝ? ᱦᱟᱞᱮᱞᱩᱭᱟ᱾ ᱚᱱᱟ ᱰᱮᱡ ᱰᱮᱡ ᱡᱤᱱᱤᱥ ᱚᱠᱟᱛᱮ ᱤᱫᱤᱭᱮᱫ ᱢᱮᱭᱟ? ᱡᱤᱭᱚᱱ ᱛᱮ᱾ ᱦᱟᱞᱮᱞᱩᱭᱟ, ᱦᱟᱞᱮᱞᱩᱭᱟ᱾ ᱟᱹᱰᱤ ᱢᱚᱡᱽ ᱱᱚᱰᱮ ᱵᱚᱱ ᱯᱟᱲᱦᱟᱣ ᱠᱮᱫᱟ᱾ ᱟᱵᱚ ᱨᱮ ᱢᱤᱫᱴᱮᱡ ᱟᱞᱟᱝ ᱢᱮᱱᱟᱜᱼᱟ, ᱟᱨ ᱚᱱᱟ ᱟᱞᱟᱝ ᱫᱚ ᱟᱭᱢᱟᱭ ᱴᱮᱥᱴ ᱫᱟᱲᱮᱭᱟᱜᱼᱟ᱾ ᱪᱤᱠᱟ ᱫᱟᱲᱮᱭᱟᱜᱼᱟᱭ? ᱟᱭᱢᱟᱭ ᱟᱴᱠᱟᱨ ᱫᱟᱲᱮᱭᱟᱜᱼᱟ, ᱦᱮᱸ ᱥᱮ ᱵᱟᱝ? ᱠᱷᱟᱨᱟ ᱜᱮ ᱠᱷᱟᱡ ᱥᱟᱵᱟᱜ ᱧᱚᱜ ᱞᱟᱜᱟᱣ ᱮᱭᱟ, ᱦᱮᱸ ᱥᱮ ᱵᱟᱝ? ᱡᱚᱡᱚ ᱦᱚᱸᱭ ᱟᱴᱠᱟᱨᱟ, ᱦᱟᱲᱦᱟᱫ ᱦᱚᱸ, ᱦᱮᱲᱮᱢ, ᱠᱟᱥᱟ, ᱦᱮᱸ ᱥᱮ ᱵᱟᱝ? ᱟᱨ ᱛᱤᱱᱟᱹᱜ ᱰᱷᱮᱨ ᱪᱮᱫ ᱞᱮᱠᱟᱱ ᱡᱤᱱᱤᱥ ᱯᱮ ᱟᱴᱠᱟᱨ ᱵᱟᱲᱟ ᱠᱟᱜᱼᱟ, ᱛᱷᱚᱲᱟ ᱜᱟᱱ ᱞᱟᱹᱭ ᱯᱮᱥᱮ᱾ ᱜᱟᱨᱠᱟ᱾ ᱚᱱᱟ ᱜᱟᱨᱠᱟ ᱫᱚ ᱮᱠᱫᱚᱢ ᱱᱚᱛᱮ ᱫᱷᱟᱹᱨᱤᱡ ᱟᱹᱭᱠᱟᱹᱜᱼᱟ, ᱦᱟᱱᱛᱮ ᱥᱮ ᱵᱟᱝ ᱜᱟᱨᱜᱟᱜ ᱜᱮ᱾ ᱦᱮᱸ, ᱟᱴᱠᱟᱨ᱾ ᱚᱱᱟ ᱡᱚᱢ ᱠᱟᱛᱮ ᱮᱛᱮ ᱱᱚᱰᱮ ᱪᱤᱠᱟᱹᱜ ᱠᱟᱱᱟ? ᱟᱴᱠᱟᱨᱚᱜ ᱠᱟᱱᱟ᱾ ᱦᱟᱞᱮᱞᱩᱭᱟ, ᱦᱟᱞᱮᱞᱩᱭᱟ᱾ ᱥᱮ ᱮᱴᱟᱜ ᱥᱮᱫ ᱨᱮᱯᱮ ᱟᱴᱠᱟᱨ ᱫᱟ? ᱡᱚᱢ ᱠᱟᱛᱮ ᱠᱟᱴᱟ ᱥᱮᱫ ᱨᱮ ᱦᱮᱲᱮᱢ ᱫᱤᱧ ᱟᱹᱭᱠᱟᱹᱣ ᱫᱟ᱾ ᱚᱱᱠᱟ ᱚᱠᱟ ᱨᱮᱵᱚᱱ ᱟᱹᱭᱠᱟᱹᱣ ᱫᱟ? ᱟᱞᱟᱝ ᱨᱮ, ᱦᱮᱸ ᱥᱮ ᱵᱟᱝ? ᱟᱞᱟᱝ ᱨᱮ ᱪᱮᱫ ᱵᱚᱱ ᱟᱹᱭᱠᱟᱹᱣ ᱫᱟ? ᱦᱟᱲᱦᱟᱫ᱾ ᱟᱞᱟᱝ ᱨᱮᱵᱚᱱ ᱟᱹᱭᱠᱟᱹᱣ ᱫᱟ ᱡᱚᱡᱚ᱾ ᱟᱞᱟᱝ ᱨᱮᱵᱚᱱ ᱟᱹᱭᱠᱟᱹᱣ ᱫᱟ ᱠᱟᱥᱟ᱾ ᱟᱞᱟᱝ ᱨᱮᱵᱚᱱ ᱟᱹᱭᱠᱟᱹᱣ ᱫᱟ ᱜᱟᱨᱜᱟᱫ᱾ ᱟᱨ ᱪᱮᱫ ᱠᱚ ᱦᱮᱲᱮᱢ ᱠᱚ, ᱦᱮᱸ ᱥᱮ ᱵᱟᱝ? ᱟᱨ ᱞᱮᱢᱴᱚ ᱫᱚ ᱪᱮᱫ ᱞᱮᱠᱟ ᱠᱚ ᱢᱮᱛᱟᱜᱼᱟ? ᱞᱮᱢᱴᱚ, ᱞᱮᱢᱴᱚ ᱟᱹᱭᱠᱟᱹᱣ ᱫᱟ ᱥᱮ ᱵᱟᱝ? ᱦᱮᱸ, ᱟᱨᱦᱚᱸ ᱚᱱᱟ ᱟᱭᱢᱟ ᱠᱤᱥᱤᱢ ᱨᱮᱭᱟᱜ ᱟᱴᱠᱟᱨ ᱢᱮᱱᱟᱜᱼᱟ, ᱵᱟᱵᱚᱱ ᱞᱟᱹᱭ ᱫᱟᱲᱮᱭᱟᱜᱼᱟ ᱢᱮᱱᱛᱮ, ᱦᱮᱸ ᱥᱮ ᱵᱟᱝ? ᱟᱭᱢᱟ ᱠᱤᱥᱤᱢ ᱨᱮᱭᱟᱜ ᱚᱱᱟ ᱟᱴᱠᱟᱨᱟᱜ ᱢᱮᱱᱟᱜᱼᱟ᱾ ᱦᱟᱞᱮᱞᱩᱭᱟ, ᱦᱟᱞᱮᱞᱩᱭᱟ᱾ ᱰᱷᱮᱨ ᱰᱷᱮᱨ ᱜᱮ ᱡᱤᱱᱤᱥ ᱫᱚ ᱱᱚᱰᱮ ᱯᱟᱨᱚᱢᱮᱱ ᱦᱟᱱᱛᱮ ᱪᱟᱞᱟᱜᱼᱟ, ᱢᱮᱱᱠᱷᱟᱱ ᱱᱚᱰᱮ ᱵᱟᱭ ᱯᱟᱨᱚᱢ ᱦᱚᱪᱚᱣᱟᱜᱼᱟ, ᱦᱮᱸ ᱥᱮ ᱵᱟᱝ? ᱱᱚᱰᱮ ᱜᱮ ᱡᱚᱛᱚ ᱯᱟᱨᱚᱢᱚᱜ ᱡᱟᱹᱨᱩᱲᱟ ᱥᱮ ᱵᱟᱝ ᱡᱟᱹᱨᱩᱲᱟ? ᱡᱚᱛᱚ ᱱᱚᱰᱮ ᱢᱮᱱᱟᱜᱼᱟ, ᱦᱮᱸ ᱥᱮ ᱵᱟᱝ? ᱦᱟᱱᱛᱮ ᱪᱟᱞᱟᱜ ᱡᱟᱹᱨᱩᱲᱟ ᱥᱮ ᱱᱟᱛᱮ ᱩᱰᱩᱠᱚᱜ ᱡᱟᱹᱨᱩᱲᱟ? ᱦᱟᱸᱰᱮ ᱯᱟᱨᱚᱢᱮᱱ, ᱦᱟᱱᱛᱮ ᱫᱚ ᱴᱷᱤᱠ ᱜᱮᱭᱟ, ᱦᱮᱸ ᱥᱮ ᱵᱟᱝ? ᱴᱷᱤᱠ ᱜᱮᱭᱟ᱾ ᱦᱟᱲᱦᱟᱫ ᱵᱟᱝ ᱯᱟᱨᱚᱢ ᱜᱚᱫᱚᱜᱼᱟ, ᱵᱟᱝ? ᱛᱤᱱᱟᱹᱜ ᱦᱚᱲ ᱦᱟᱲᱦᱟᱫ ᱵᱚᱱ ᱠᱩᱥᱤᱭᱟᱜᱼᱟ? ᱛᱤᱱᱟᱹᱜ ᱦᱚᱲ ᱦᱟᱲᱦᱟᱫ ᱵᱚᱱ ᱠᱩᱥᱤᱭᱟᱜᱼᱟ? ᱦᱟᱲᱦᱟᱫ, ᱵᱟᱯ ᱨᱮ, ᱣᱟᱦ, ᱦᱟᱞᱮᱞᱩᱭᱟ, ᱦᱟᱞᱮᱞᱩᱭᱟ᱾ ᱵᱟᱭᱵᱮᱞᱮ ᱢᱮᱱᱮᱫ ᱠᱟᱱᱟ, ᱟᱯᱮ ᱨᱮᱱ ᱵᱟᱹᱦᱩ ᱠᱚᱫᱚ ᱟᱞᱚᱯᱮ ᱦᱟᱲᱦᱟᱫ ᱟᱠᱚᱣᱟ, ᱦᱮᱸ ᱥᱮ ᱵᱟᱝ? ᱦᱟᱲᱦᱟᱫ ᱵᱚᱱ ᱠᱩᱥᱤᱭᱟᱜᱼᱟ᱾ ᱦᱟᱞᱮᱞᱩᱭᱟ᱾ ᱦᱟᱲᱦᱟᱴ ᱨᱮᱭᱟᱜ ᱢᱟᱱᱮ ᱫᱚ ᱛᱷᱚᱲᱟ ᱡᱩᱫᱟᱹ ᱧᱚᱜ ᱜᱮᱭᱟ ᱮᱱᱛᱮ, ᱥᱮ ᱵᱟᱝ? ᱦᱟᱲᱦᱟᱴ ᱮᱱᱛᱮ ᱡᱟᱦᱟᱸᱭ ᱵᱟᱭ ᱠᱩᱥᱤ ᱜᱚᱫᱚᱜᱼᱟ, ᱡᱟᱦᱟᱸᱭ ᱵᱟᱭ ᱠᱩᱥᱤ ᱜᱚᱫᱚᱜᱼᱟ ᱦᱟᱲᱦᱟᱴ ᱡᱤᱱᱤᱥ᱾ ᱛᱚ ᱱᱚᱰᱮ ᱠᱷᱚᱱ ᱚᱱᱟ ᱠᱚ ᱡᱤᱱᱤᱥ ᱪᱤᱠᱟᱹᱜ ᱠᱟᱱᱟ? ᱩᱰᱩᱠᱚᱜ ᱠᱟᱱᱟ, ᱟᱴᱠᱟᱨᱚᱜ ᱠᱟᱱᱟ᱾ ᱪᱮᱫ ᱠᱷᱚᱱ? ᱟᱞᱟᱝ ᱠᱷᱚᱱ᱾ ᱦᱟᱞᱮᱞᱩᱭᱟ, ᱦᱟᱞᱮᱞᱩᱭᱟ᱾ ᱮᱱᱛᱮ ᱥᱟᱱᱟᱢ ᱠᱚᱜᱮ ᱟᱹᱰᱤ ᱩᱛᱟᱹᱨᱟᱜ ᱠᱚᱨᱮ ᱵᱚᱱ ᱛᱟᱦᱮᱸ ᱛᱚᱦᱚᱫᱚᱜ ᱠᱟᱱᱟ᱾ ᱡᱟᱦᱟᱸᱭ ᱦᱚᱲ ᱟᱡᱟᱜ ᱠᱟᱛᱷᱟ ᱠᱚᱨᱮ ᱵᱟᱭ ᱛᱚᱦᱚᱫᱚᱜ ᱠᱷᱟᱱ, ᱩᱱᱤᱜᱮ ᱥᱟᱹᱵᱤᱛ ᱦᱚᱲ ᱫᱚ᱾ ᱦᱟᱞᱮᱞᱩᱭᱟ᱾ ᱚᱠᱚᱭ ᱟᱭᱟᱜ ᱠᱟᱛᱷᱟ ᱛᱮ ᱵᱟᱭ ᱛᱚᱦᱚᱫ ᱜᱩᱨᱩᱜ ᱠᱟᱱ, ᱟᱭᱟᱜ ᱠᱟᱛᱷᱟ ᱛᱮ ᱚᱠᱚᱭ ᱦᱚᱸ ᱵᱟᱠᱚ ᱛᱚᱦᱚᱫᱚᱜ ᱠᱟᱱ, ᱩᱱᱤᱭᱟᱜ ᱠᱟᱛᱷᱟ ᱛᱮ ᱚᱠᱚᱭ ᱦᱚᱸ ᱦᱟᱹᱱᱤ ᱵᱟᱠᱚ ᱧᱟᱢᱮᱫ ᱠᱟᱱ, ᱩᱱᱤᱭᱟᱜ ᱠᱟᱛᱷᱟ ᱛᱮ ᱚᱠᱚᱭ ᱦᱚᱸ ᱵᱟᱠᱚ ᱢᱚᱱ ᱫᱩᱠ ᱦᱚᱪᱚᱜ ᱠᱟᱱ, ᱩᱱᱤᱭᱟᱜ ᱠᱟᱛᱷᱟ ᱛᱮ ᱚᱠᱚᱭ ᱦᱚᱸ ᱵᱟᱠᱚ ᱫᱩᱠᱩᱜ ᱠᱟᱱ, ᱩᱱᱤᱜᱮ ᱥᱟᱹᱵᱤᱛ ᱦᱚᱲ ᱠᱟᱱᱟᱭ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ, ᱥᱟᱹᱵᱤᱛ ᱫᱚ ᱩᱱᱨᱮᱢ ᱦᱩᱭᱩᱜ ᱠᱟᱱᱟ, ᱛᱤᱱᱨᱮ ᱟᱢᱟᱜ ᱢᱚᱪᱟ ᱠᱷᱚᱱ ᱵᱷᱟᱹᱜᱤᱭᱟᱜ ᱢᱤᱫ ᱦᱚᱲ ᱞᱟᱹᱜᱤᱫ ᱪᱟᱞᱟᱜ ᱠᱟᱱᱟ᱾ ᱦᱟᱞᱮᱞᱩᱭᱟ, ᱦᱟᱞᱮᱞᱩᱭᱟ᱾ ᱵᱷᱟᱹᱜᱤᱭᱟᱜ ᱛᱤᱱ ᱨᱮ ᱪᱟᱞᱟᱜ ᱠᱟᱱᱟ, ᱩᱱ ᱨᱮᱜᱮ ᱚᱱᱟ ᱦᱮᱲᱮᱢ ᱫᱚᱭ ᱟᱹᱭᱠᱟᱹᱣ ᱮᱫᱟ᱾ ᱦᱮᱸ ᱥᱮ ᱵᱟᱝ? ᱚᱱᱟ ᱟᱞᱟᱝ ᱱᱚᱰᱮ ᱠᱷᱚᱱ ᱚᱱᱟ ᱡᱤᱱᱤᱥ ᱪᱟᱞᱟᱜ ᱠᱟᱱᱟ, ᱟᱨ ᱚᱸᱰᱮ ᱟᱹᱭᱠᱟᱹᱣ ᱮᱫᱟ ᱦᱮᱲᱮᱢ ᱜᱮᱭᱟ ᱥᱮ ᱜᱟᱨᱜᱟᱫ ᱜᱮᱭᱟ ᱥᱮ ᱡᱚᱡᱚ ᱜᱮᱭᱟ ᱥᱮ ᱠᱟᱥᱟ ᱜᱮᱭᱟ᱾ ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ᱾ ᱟᱨ ᱱᱚᱰᱮ ᱢᱮᱱᱮᱫ ᱠᱟᱱᱟ, ᱚᱱᱟᱜᱮ ᱢᱮᱱᱮᱫ ᱠᱟᱱᱟ, ᱮᱱᱛᱮ ᱪᱮᱫ ᱞᱮᱠᱟ? ᱮᱱᱛᱮ ᱡᱟᱦᱟᱸ ᱥᱟᱱᱟᱢᱟᱜ ᱠᱚᱜᱮ ᱟᱹᱰᱤ ᱩᱛᱟᱹᱨᱟᱜ ᱠᱚᱨᱮ ᱵᱚ ᱛᱚᱦᱚᱫᱚᱜ ᱠᱟᱱᱟ᱾ ᱥᱟᱱᱟᱢᱟᱜ ᱟᱹᱰᱤ ᱩᱛᱟᱹᱨ ᱠᱚᱨᱮ ᱵᱚ ᱛᱚᱦᱚᱫᱚᱜ ᱠᱟᱱᱟ᱾ ᱨᱚᱲ ᱨᱮᱢ ᱛᱚᱦᱚᱫᱚᱜ ᱠᱟᱱᱟ, ᱛᱟᱲᱟᱢ ᱨᱮᱢ ᱛᱚᱦᱚᱫᱚᱜ ᱠᱟᱱᱟ, ᱦᱩᱫᱤᱥ ᱨᱮᱢ ᱛᱚᱦᱚᱫᱚᱜ ᱠᱟᱱᱟ, ᱟᱨ ᱢᱤᱢᱤᱫ ᱜᱚᱴᱮᱡ ᱡᱤᱱᱤᱥ ᱨᱮᱢ ᱛᱚᱦᱚᱫᱚᱜ ᱠᱟᱱᱟ, ᱟᱨᱮᱢ ᱵᱷᱤᱸᱫᱟᱹᱲᱚᱜ ᱠᱟᱱᱟ, ᱟᱨᱮᱢ ᱪᱟᱵᱟ ᱩᱛᱟᱹᱨᱚᱜ ᱠᱟᱱᱟ᱾ ᱚᱸᱰᱮ ᱦᱚᱸᱵᱚᱱ ᱦᱟᱞᱮᱞᱩᱭᱟ᱾ ᱚᱸᱰᱮ ᱫᱚ ᱵᱚᱱ ᱦᱟᱞᱮᱞᱩᱭᱟ᱾ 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 ᱥᱚᱵ ᱯᱨᱚᱵᱷᱩᱭ ᱥᱟᱨᱦᱟᱣ ᱠᱚᱜ ᱢᱮ᱾ ᱫᱩᱞᱟᱹᱲᱤᱭᱟᱹ, ᱚᱱᱟ ᱟᱞᱟᱝ ᱫᱚ ᱟᱹᱰᱤ ᱰᱮᱡ ᱰᱮᱡ ᱧᱮᱞᱚᱜ ᱠᱟᱱᱟ, ᱟᱹᱰᱤ ᱱᱟᱯᱲᱟ ᱱᱟᱯᱲᱟ, ᱭᱟᱱᱤ ᱠᱤ ᱟᱹᱰᱤ ᱢᱟᱨᱟᱝ ᱢᱟᱨᱟᱝ ᱟᱜ ᱠᱚ ᱪᱤᱠᱟᱹᱭᱮᱫᱟ, ᱵᱟᱹᱲᱤᱡ ᱫᱟᱭ᱾ ᱱᱚᱣᱟ ᱠᱟᱛᱷᱟ ᱪᱮᱫ ᱞᱮᱠᱟᱢ ᱤᱥᱛᱮᱢᱟᱞᱟ, ᱟᱢᱟᱜ ᱟᱞᱟᱝ ᱪᱮᱫ ᱞᱮᱠᱟᱢ ᱵᱮᱵᱚᱦᱟᱨᱟ, ᱚᱱᱠᱟ ᱜᱮ ᱫᱟᱲᱮ ᱪᱟᱞᱟᱜ ᱠᱟᱱᱟ ᱚᱸᱰᱮ ᱠᱷᱚᱱ᱾ ᱦᱟᱞᱮᱞᱩᱭᱟ, ᱦᱟᱞᱮᱞᱩᱭᱟ᱾ ᱱᱚᱣᱟ ᱟᱞᱟᱝ ᱟᱹᱰᱤ ᱥᱟᱫᱷᱟᱨᱚᱱ ᱮᱢ ᱨᱚᱲ ᱜᱚᱫ ᱠᱟᱜᱼᱟ, ᱢᱮᱱᱠᱷᱟᱱ ᱟᱸᱡᱚᱢᱮ ᱞᱟᱹᱜᱤᱫ ᱟᱹᱰᱤ ᱠᱷᱟᱛᱨᱟ ᱪᱟᱞᱟᱣ ᱮᱱᱟ᱾ ᱟᱢᱮᱢ ᱨᱚᱲ ᱞᱮᱫᱟ ᱟᱹᱰᱤ ᱥᱤᱢᱯᱚᱞ, ᱪᱮᱫ ᱪᱚᱢ ᱢᱤᱫ ᱦᱚᱲ ᱞᱟᱹᱜᱤᱫ ᱮᱢ ᱪᱮᱫ ᱪᱚᱢ ᱨᱚᱲ ᱠᱮᱫᱟ, ᱢᱚᱡᱽ ᱜᱮᱢ ᱟᱹᱭᱠᱟᱹᱣ ᱠᱮᱫᱟ, ᱢᱮᱱᱠᱷᱟᱱ ᱩᱱᱤ ᱟᱸᱡᱚᱢ ᱠᱮᱫᱟ ᱟᱹᱰᱤ ᱠᱟᱨᱜᱟ᱾ ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ᱾ ᱟᱵᱚ ᱴᱩᱢ ᱜᱷᱩᱲᱤ ᱛᱮ ᱦᱟᱲᱟᱢ ᱵᱩᱰᱷᱤ ᱥᱚᱢᱚᱭ, ᱦᱟᱲᱟᱢ ᱵᱩᱰᱷᱤ ᱛᱟᱞᱟ ᱨᱮ ᱪᱮᱫ ᱪᱚ ᱟᱪᱠᱟᱢ ᱨᱚᱲ ᱜᱚᱫ ᱠᱟᱫᱟ᱾ ᱦᱮᱸ ᱥᱮ ᱵᱟᱝ? ᱜᱚᱨᱚᱢ ᱦᱚᱪᱚ ᱠᱮᱫᱮᱭᱟᱢ ᱥᱮ ᱵᱟᱝ? ᱚᱱᱠᱟ ᱜᱮ ᱪᱟᱞᱟᱣ ᱮᱱᱟ ᱮᱱᱛᱮ, ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱵᱟᱭ ᱥᱟᱦᱟᱣ ᱫᱟᱲᱮᱭᱟᱫᱟ᱾ ᱫᱟᱞ ᱠᱷᱚᱡ ᱛᱤᱱᱟᱹᱜ ᱠᱷᱟᱛᱨᱟ ᱦᱟᱹᱥᱩᱣᱟ, ᱦᱮᱸ ᱥᱮ ᱵᱟᱝ? ᱫᱟᱞ ᱮᱛᱮ ᱯᱟᱥᱮᱡ ᱡᱟᱦᱟᱸᱭ ᱥᱟᱦᱟᱣᱟ, ᱢᱮᱱᱠᱷᱟᱱ ᱨᱚᱲ ᱵᱟᱠᱚ ᱥᱟᱦᱟᱣ ᱫᱟᱲᱮᱭᱟᱜᱼᱟ᱾ ᱦᱟᱞᱮᱞᱩᱭᱟ᱾ ᱟᱨ ᱚᱠᱚᱭ ᱨᱚᱲᱮ ᱥᱟᱦᱟᱣ ᱠᱮ, ᱩᱱᱤ ᱫᱚ ᱡᱤᱛᱟᱹᱜ ᱜᱮᱭᱟ᱾ ᱦᱟᱞᱮᱞᱩᱭᱟ᱾ ᱦᱟᱞᱮ ᱚᱠᱚᱭ ᱜᱟᱨᱜᱟᱫ ᱦᱟᱲᱦᱟᱫ ᱮ ᱡᱚᱢ ᱫᱟᱲᱮᱭᱟᱜᱼᱟ, ᱩᱱᱤᱭᱟᱜ ᱦᱚᱲᱢᱚ ᱨᱮᱫᱚ ᱢᱚᱡᱟ ᱦᱩᱭᱩᱜᱼᱟ ᱵᱚᱞᱮ᱾ ᱦᱟᱞᱮᱞᱩᱭᱟ, ᱦᱟᱞᱮᱞᱩᱭᱟ᱾ ᱚᱠᱚᱭ ᱦᱟᱲᱦᱟᱫ ᱡᱤᱱᱤᱥ ᱠᱚ ᱡᱚᱢᱟ, ᱡᱚᱡᱚ ᱡᱤᱱᱤᱥ ᱠᱚ ᱡᱚᱢᱟ, ᱩᱱᱤᱭᱟᱜ ᱦᱚᱲᱢᱚ ᱫᱚ ᱱᱤᱯᱷᱩᱴ ᱜᱮ ᱛᱟᱦᱮᱱᱟ᱾ ᱟᱫᱚ ᱟᱹᱰᱤ ᱫᱷᱟᱣ ᱟᱵᱚ ᱫᱚ ᱦᱟᱲᱦᱟᱫᱟᱜ ᱵᱟᱝ ᱡᱚᱢ ᱥᱟᱱᱟ ᱵᱚᱱᱟ, ᱵᱟᱝ ᱡᱚᱢ ᱥᱟᱱᱟ ᱵᱚᱱᱟ, ᱟᱨ ᱚᱱᱟᱛᱮ ᱟᱹᱰᱤ ᱡᱩᱫᱟᱹ ᱵᱚᱱ ᱦᱩᱫᱤᱥ ᱜᱚᱫᱚᱜᱼᱟ, ᱦᱮᱸ ᱥᱮ ᱵᱟᱝ? ᱤᱧ ᱫᱚ ᱩᱱᱤ ᱛᱩᱞᱩᱡ ᱵᱟᱹᱧ ᱨᱚᱲᱟ, ᱮᱱᱛᱮ ᱱᱩᱭ ᱫᱚ ᱟᱹᱣᱲᱤ ᱜᱮ ᱨᱚᱲᱟ, ᱢᱚᱡᱽ ᱠᱟᱛᱷᱟ ᱦᱚᱸ ᱵᱟᱭ ᱜᱟᱞᱢᱟᱨᱟᱜᱼᱟ, ᱦᱮᱸ ᱥᱮ ᱵᱟᱝ? ᱦᱟᱞᱮᱞᱩᱭᱟ᱾ ᱥᱚ ᱫᱩᱞᱟᱹᱲᱤᱭᱟᱹ, ᱩᱱᱰᱤ ᱱᱚᱣᱟ ᱜᱮ ᱢᱮᱱᱮᱫ ᱠᱟᱱᱟ, ᱟᱞᱟᱝ ᱵᱟᱵᱚᱛ ᱨᱮᱧ ᱞᱟᱹᱭ ᱟᱵᱚᱱ ᱠᱟᱱᱟ᱾ ᱮᱱᱛᱮ ᱱᱚᱣᱟ ᱟᱞᱟᱝ ᱟᱹᱰᱤ ᱞᱟᱹᱴᱩ ᱞᱟᱹᱴᱩᱣᱟᱜ ᱮ ᱵᱟᱹᱲᱤᱡᱼᱟ, ᱠᱟᱹᱞᱤᱥᱤᱭᱟᱹ ᱦᱚᱸᱭ ᱪᱟᱵᱟᱭᱟ᱾ ᱦᱟᱞᱮᱞᱩᱭᱟ᱾ ᱱᱚᱣᱟ ᱟᱞᱟᱝ ᱮᱱᱛᱮ ᱱᱚᱝᱠᱟᱱ ᱰᱮᱧᱡᱟᱨᱟ, ᱵᱚᱞᱮ ᱠᱟᱹᱞᱤᱥᱤᱭᱟᱹ ᱦᱚᱸᱭ ᱢᱟᱨᱟᱣᱟ, ᱠᱟᱹᱞᱤᱥᱤᱭᱟᱹ ᱦᱤᱡᱩᱜ ᱦᱚᱲ ᱦᱚᱸᱭ ᱨᱩᱣᱟᱹᱲ ᱜᱚᱫ ᱠᱟᱭᱟ, ᱦᱮᱸ ᱥᱮ ᱵᱟᱝ? ᱠᱟᱹᱞᱤᱥᱤᱭᱟᱹ ᱨᱮ ᱩᱱᱤ ᱠᱷᱟᱹᱛᱤᱨ ᱛᱮ ᱢᱤᱫ ᱦᱚᱲ ᱵᱟᱭ ᱵᱚᱞᱚᱜ ᱠᱟᱱᱟ, ᱠᱟᱹᱞᱤᱥᱤᱭᱟᱹ ᱨᱮ ᱩᱱᱤ ᱧᱮᱞ ᱛᱮ ᱢᱤᱫ ᱦᱚᱲ ᱵᱟᱭ ᱦᱤᱡᱩᱜ ᱠᱟᱱᱟ, ᱛᱚᱵᱮ ᱛᱤᱱᱟᱹᱜ ᱰᱮᱧᱡᱟᱨᱟ, ᱛᱤᱱᱟᱹᱜ ᱦᱚᱲ ᱠᱚ ᱟᱠᱚᱴᱚᱜ ᱠᱟᱱᱟ᱾ ᱦᱟᱞᱮᱞᱩᱭᱟ᱾ ᱚᱱᱮ ᱢᱮᱱᱫᱟ, ᱵᱷᱤᱛᱤᱨ ᱵᱚᱱ ᱯᱟᱲᱦᱟᱣ ᱠᱮᱫᱟ, ᱥᱮᱸᱜᱮᱞ ᱥᱮᱫ ᱜᱮ ᱰᱟᱦᱟᱣ ᱤᱫᱤᱭᱮᱫ ᱠᱚᱣᱟ᱾ ᱦᱟᱞᱮᱞᱩᱭᱟ᱾ ᱢᱟᱱᱮ ᱱᱤᱛᱚᱜ ᱦᱩᱥᱤᱭᱟᱹᱨᱚᱜ ᱢᱮ᱾ ᱦᱟᱞᱮᱞᱩᱭᱟ᱾ ᱱᱤᱛᱚᱜ ᱨᱮᱰᱤᱜ ᱢᱮ᱾ ᱚᱱᱠᱟ ᱚᱱᱛᱮ ᱰᱷᱮᱠᱟ ᱤᱫᱤᱭᱮᱫ ᱢᱮᱭᱟ ᱥᱮ ᱪᱮᱫ? ᱚᱱᱛᱮ ᱤᱫᱤᱭᱮᱫ ᱢᱮᱭᱟ ᱥᱮ ᱪᱮᱫ? ᱚᱱᱟ ᱚᱠᱟᱴᱟᱜ ᱨᱮᱫᱚ ᱵᱷᱟᱹᱜᱤᱭᱟᱜ ᱵᱟᱹᱱᱩᱜ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱚᱱᱟᱛᱮ ᱫᱩᱞᱟᱹᱲᱤᱭᱟᱹ, ᱨᱚᱲ ᱞᱟᱦᱟᱨᱮ 100 ᱫᱚᱢ ᱦᱩᱫᱤᱥᱚᱜ ᱢᱮ, ᱟᱢ ᱨᱚᱲᱮᱫ ᱠᱟᱱ ᱪᱮᱫ ᱮᱢ ᱨᱚᱲ ᱮᱫᱟ? ᱟᱢᱮᱱ᱾ ᱮᱱᱛᱮ ᱨᱚᱲ ᱟᱸᱡᱚᱢ ᱠᱟᱛᱮ ᱜᱮ ᱦᱩᱫᱤᱥ ᱛᱮᱫᱚ ᱢᱤᱫ ᱦᱚᱲ ᱵᱟᱭ ᱵᱩᱡᱷᱟᱹᱣ ᱛᱤᱭᱳᱜᱟ ᱟᱢ ᱪᱮᱫ ᱮᱢ ᱦᱩᱫᱤᱥ ᱠᱟᱱᱟ᱾ ᱟᱢᱮᱢ ᱨᱚᱲ ᱛᱚᱨᱟ ᱜᱮ ᱵᱩᱡᱷᱟᱹᱣ ᱛᱤᱭᱳᱜᱟ ᱱᱩᱭ ᱫᱚ ᱱᱚᱣᱟᱭ ᱦᱩᱫᱤᱥ ᱠᱟᱱᱟ, ᱦᱮᱸ ᱥᱮ ᱵᱟᱝ? ᱟᱹᱣᱨᱤ ᱨᱚᱲ ᱫᱚ ᱵᱟᱭ ᱵᱩᱡᱷᱟᱹᱣ ᱛᱤᱭᱳᱜᱟ ᱮᱱᱛᱮ ᱟᱢ ᱪᱮᱫ ᱮᱢ ᱦᱩᱫᱤᱥ ᱠᱟᱱᱟ, ᱵᱟᱢ ᱦᱩᱫᱤᱥ ᱠᱟᱱᱟ᱾ ᱛᱤᱱᱨᱮ ᱩᱰᱩᱠᱚᱜᱼᱟ ᱢᱚᱪᱟ ᱠᱷᱚᱱ, ᱩᱱ ᱨᱮᱜᱮ ᱪᱟᱞᱟᱜ ᱠᱟᱱᱟ, ᱚᱱᱟ ᱫᱚ ᱟᱹᱰᱤ ᱫᱟᱲᱮ ᱟᱨ ᱯᱟᱣᱟᱨᱯᱷᱩᱞ᱾ ᱦᱟᱞᱮᱞᱩᱭᱟ᱾ ᱡᱟᱦᱟᱸᱭ ᱧᱮᱞ ᱧᱟᱢ ᱫᱟ? ᱨᱚᱲ ᱫᱟᱹᱧ, ᱧᱮᱞ ᱚᱱᱠᱟ ᱜᱩᱞᱟᱹᱴ ᱜᱮ ᱚᱱᱠᱟ ᱪᱟᱞᱟᱜ ᱠᱟᱱᱟ ᱟᱯᱮ ᱴᱷᱮᱱ? ᱵᱟᱝ ᱪᱟᱞᱟᱜ ᱠᱟᱱᱟ, ᱦᱮᱸ ᱥᱮ ᱵᱟᱝ? ᱛᱤᱱ ᱠᱚᱨᱮ ᱦᱤᱡᱩᱜ ᱠᱟᱱᱟ, ᱚᱸᱰᱮ ᱵᱩᱡᱷᱟᱹᱣ ᱛᱤᱭᱳᱜ ᱫᱟ ᱮᱱᱛᱮ ᱦᱮᱡ ᱱᱟ ᱛᱮ ᱱᱚᱣᱟ ᱡᱤᱱᱤᱥ, ᱦᱮᱸ ᱥᱮ ᱵᱟᱝ? ᱦᱟᱞᱮᱞᱩᱭᱟ᱾ ᱠᱟᱛᱷᱟ ᱪᱟᱞᱟᱣ ᱱᱟ ᱮᱠᱫᱚᱢ ᱨᱚᱲ ᱥᱟᱶ᱾ ᱠᱟᱨᱮᱱᱴ ᱚᱱᱟ ᱥᱩᱭᱤᱪ, ᱮᱱᱟᱱ ᱵᱟᱹᱵᱩᱭ ᱢᱮᱱ ᱠᱮᱫ ᱥᱩᱭᱤᱪ ᱟᱨ ᱵᱟᱹᱛᱤ ᱡᱩᱞ᱾ ᱨᱚᱲ ᱛᱚᱨᱟ ᱚᱱᱠᱟ ᱟᱢ ᱴᱷᱮᱱ ᱪᱟᱞᱟᱜ ᱠᱟᱱᱟ ᱥᱮ ᱚᱱᱛᱮ ᱨᱮ ᱵᱟᱭ ᱛᱤᱭᱳᱜ ᱧᱚᱜ ᱠᱟᱱᱟ, ᱚᱱᱠᱟ ᱯᱮ ᱟᱹᱭᱠᱟᱹᱣ ᱫᱟ? ᱚ, ᱨᱚᱲ ᱠᱮᱫᱟᱭ, ᱟᱢᱟᱜ ᱵᱟᱝ ᱥᱮᱴᱮᱨ ᱧᱚᱜ ᱠᱟᱱᱟ ᱤᱧ ᱴᱷᱮᱱ ᱢᱟ, ᱛᱤᱱ ᱨᱮ ᱵᱟᱝ ᱦᱤᱡᱩᱜ? ᱚᱱᱠᱟ ᱦᱩᱭ ᱠᱟᱱᱟ? ᱵᱟᱝ ᱦᱩᱭᱩᱜ ᱠᱟᱱᱟ᱾ ᱨᱚᱲ ᱛᱚᱨᱟ ᱟᱢ ᱴᱷᱮᱱ ᱪᱤᱠᱟᱹᱜ ᱠᱟᱱᱟ? ᱪᱟᱞᱟᱜ ᱠᱟᱱᱟ᱾ ᱟᱨ ᱚᱱᱟ ᱱᱚᱰᱮ ᱦᱤᱡᱩᱜ ᱠᱟᱱᱟ ᱟᱨ ᱮᱦᱚᱵ ᱫᱟ, ᱠᱟᱹᱢᱤ ᱮᱦᱚᱵ ᱫᱟ᱾ ᱦᱟᱞᱮᱞᱩᱭᱟ, ᱦᱟᱞᱮᱞᱩᱭᱟ᱾ ᱱᱤᱛ ᱟᱢᱮᱢ ᱟᱸᱡᱚᱢ ᱫᱟ, ᱫᱩᱲᱩᱵ ᱟᱠᱟᱱᱟᱢ ᱟᱨ ᱚᱱᱟ ᱫᱚᱭ ᱜᱟᱞᱢᱟᱨᱟᱜ ᱠᱟᱱᱟ᱾ ᱚᱱᱟᱜᱤᱧ ᱞᱟᱹᱭ ᱵᱚᱱ ᱠᱟᱱ ᱛᱟᱦᱮᱱᱟ, ᱤᱥᱚᱨᱟᱜ ᱠᱟᱛᱷᱟ ᱫᱚ ᱡᱤᱣᱮᱫ ᱜᱮᱭᱟ, ᱚᱱᱟ ᱫᱚᱭ ᱜᱟᱞᱢᱟᱨᱟᱣ ᱠᱷᱚᱡᱚᱜ ᱠᱟᱱᱟ, ᱚᱱᱟ ᱫᱚ ᱱᱤᱛ ᱟᱢ ᱛᱩᱞᱩᱡ ᱮ ᱨᱚᱲ ᱫᱟ᱾ ᱦᱟᱞᱮᱞᱩᱭᱟ, ᱦᱟᱞᱮᱞᱩᱭᱟ᱾ ᱱᱚᱰᱮ ᱢᱮᱱᱮᱫ ᱠᱟᱱᱟ, ᱡᱟᱦᱟᱡᱽ ᱫᱚ ᱤᱱᱟᱹᱜ ᱞᱟᱹᱴᱩ ᱨᱮᱦᱚᱸ ᱰᱮᱜ ᱰᱮᱜ ᱯᱟᱴᱣᱟᱨ ᱛᱮᱜᱮ ᱪᱟᱞᱟᱜ ᱠᱟᱱᱟ᱾ ᱢᱚᱱ ᱚᱠᱟ ᱪᱟᱞᱟᱣ ᱚᱠᱟ ᱥᱮᱫ ᱢᱮᱱᱫᱟ? ᱚᱱᱛᱮ, ᱦᱮᱸ ᱥᱮ ᱵᱟᱝ? ᱪᱟᱞᱟᱜ ᱠᱟᱱᱟ ᱥᱮ ᱵᱟᱝ? ᱰᱮᱜ ᱰᱮᱜ ᱡᱤᱱᱤᱥ, ᱤᱱᱟᱹᱜ ᱢᱟᱨᱟᱝ ᱡᱟᱦᱟᱡᱽ ᱪᱟᱞᱟᱣ ᱚᱠᱟ ᱥᱮᱫ ᱢᱮᱱᱫᱟ, ᱚᱱᱛᱮ ᱪᱤᱠᱟᱹᱜ ᱠᱟᱱᱟ? ᱪᱟᱞᱟᱜ ᱠᱟᱱᱟ᱾ ᱦᱟᱞᱮᱞᱩᱭᱟ, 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 ᱦᱟᱞᱮᱞᱩᱭᱟ᱾ ᱨᱟᱸᱜᱟᱣ ᱧᱚᱜ ᱦᱟᱞᱮᱞᱩᱭᱟ, ᱨᱟᱸᱜᱟᱣ ᱧᱚᱜ ᱦᱟᱞᱮᱞᱩᱭᱟ, ᱦᱟᱞᱮᱞᱩᱭᱟ᱾ ᱢᱮᱱ ᱢᱮ, ᱛᱤᱦᱤᱧ ᱫᱚ ᱤᱥᱚᱨᱟᱜ ᱠᱟᱛᱷᱟ ᱤᱧ ᱞᱟᱹᱜᱤᱫ ᱠᱟᱱᱟ᱾ ᱛᱤᱦᱤᱧ ᱫᱚ ᱤᱥᱚᱨᱟᱜ ᱠᱟᱛᱷᱟ ᱤᱧ ᱞᱟᱹᱜᱤᱫ ᱠᱟᱱᱟ᱾ ᱟᱢᱮᱱ᱾ ᱛᱤᱦᱤᱧ ᱫᱚ ᱟᱢ ᱞᱟᱹᱜᱤᱫ ᱠᱟᱱᱟ, ᱟᱨ ᱡᱟᱦᱟᱸᱭ ᱞᱟᱹᱜᱤᱫ ᱫᱚ ᱵᱟᱝ ᱠᱟᱱᱟ᱾ ᱦᱟᱞᱮᱞᱩᱭᱟ, ᱦᱟᱞᱮᱞᱩᱭᱟ᱾ ᱮᱱᱛᱮ ᱟᱵᱚᱣᱟᱜ ᱡᱤᱵᱚᱱ ᱫᱚ ᱡᱚᱛᱚ ᱥᱮᱫ ᱛᱮ ᱴᱷᱤᱠᱚᱜ ᱡᱟᱹᱨᱩᱲᱟ, ᱦᱮᱸ ᱥᱮ ᱵᱟᱝ? ᱟᱨ ᱠᱚ ᱤᱥᱟᱹᱭ ᱞᱮᱠᱟ ᱫᱚ ᱵᱟᱝ, ᱟᱵᱚ ᱫᱚ ᱱᱚᱝᱠᱟ ᱵᱚᱱ ᱥᱟᱹᱵᱤᱛ ᱤᱫᱤ ᱪᱟᱞᱟᱜ ᱢᱟ, ᱫᱤᱱ ᱯᱨᱚᱛᱤ ᱫᱤᱱ ᱚᱱᱟ ᱨᱮᱵᱚᱱ ᱦᱟᱨᱟ ᱵᱩᱨᱩ ᱪᱟᱞᱟᱜ ᱢᱟ, ᱡᱮᱢᱚᱱ ᱡᱚᱛᱚ ᱦᱚᱲ ᱟᱵᱚ ᱧᱮᱞ ᱛᱮ ᱠᱚ ᱨᱟᱹᱥᱠᱟᱹ ᱠᱚ ᱟᱹᱭᱠᱟᱹᱣ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱛᱷᱚᱲᱟ ᱫᱤᱱ ᱱᱟᱣᱟ ᱱᱟᱣᱟ ᱟᱹᱰᱤ ᱢᱚᱡᱽ ᱮᱢ ᱜᱩᱱ ᱪᱚᱞᱚᱱ ᱠᱮᱫᱟ, ᱟᱹᱰᱤ ᱢᱚᱡᱽ ᱮᱢ ᱵᱮᱣᱦᱟᱨ ᱠᱮᱫᱟ, ᱪᱟᱞᱟᱜ ᱪᱟᱞᱟᱜ ᱛᱮᱜᱮ ᱟᱢᱟᱜ ᱵᱮᱣᱦᱟᱨ ᱨᱚᱲ ᱠᱚᱫᱚ ᱵᱟᱹᱲᱤᱡ ᱪᱟᱞᱟᱜ ᱠᱟᱱ ᱛᱟᱢᱟ᱾ ᱚᱱᱠᱟ ᱫᱚ ᱡᱮᱢᱚᱱ ᱵᱟᱝ ᱦᱩᱭᱩᱜ᱾ ᱦᱟᱞᱮᱞᱩᱭᱟ᱾ ᱮᱦᱚᱵ ᱫᱚ ᱡᱟᱦᱟᱸ ᱞᱮᱠᱟ ᱜᱮᱢ ᱮᱦᱚᱵ ᱞᱮ, ᱡᱟᱦᱟᱸ ᱞᱮᱠᱟ ᱜᱮᱢ ᱥᱩᱨᱩᱣᱟᱛ ᱞᱮ, ᱡᱮᱢᱚᱱ ᱦᱟᱱᱛᱮ ᱫᱚ ᱢᱚᱡᱽ ᱜᱮ ᱪᱟᱞᱟᱜ᱾ ᱦᱟᱞᱮᱞᱩᱭᱟ, ᱦᱟᱞᱮᱞᱩᱭᱟ᱾ ᱮᱦᱚᱵ ᱡᱟᱦᱟᱸ ᱞᱮᱠᱟ ᱦᱩᱭ ᱫᱟᱲᱮᱭᱟᱜᱼᱟ, ᱮᱦᱚᱵ ᱢᱚᱡᱽ ᱵᱟᱝ ᱦᱩᱭ ᱫᱟᱲᱮᱭᱟᱜᱼᱟ, ᱮᱦᱚᱵ ᱵᱷᱟᱹᱜᱤ ᱵᱟᱝ ᱦᱩᱭ ᱫᱟᱲᱮᱭᱟᱜᱼᱟ, ᱡᱮᱢᱚᱱ ᱟᱢᱟᱜ ᱢᱩᱪᱟᱹᱫ ᱫᱚ ᱢᱚᱡᱽ ᱨᱮ ᱦᱩᱭᱩᱜ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱟᱦᱟᱸᱭ ᱜᱮ ᱵᱮᱱᱟᱣ ᱥᱚᱢᱚᱭ ᱫᱚ ᱡᱟᱦᱟᱸ ᱞᱮᱠᱟ ᱜᱮ ᱵᱮᱱᱟᱣ ᱞᱮ, ᱢᱩᱪᱟᱹᱫ ᱥᱮᱫ ᱢᱮᱱᱟ, "ᱟᱹᱭ, ᱢᱚᱡᱽ ᱧᱚᱜ ᱥᱮ ᱵᱟᱝ?" ᱥᱮ ᱵᱟᱝ, ᱪᱮᱫ ᱪᱚ ᱠᱟᱹᱢᱤ ᱮᱢ ᱠᱟᱜ ᱢᱮᱭᱟ, ᱚᱱᱟ ᱪᱮᱫ ᱞᱮᱠᱟᱢ ᱠᱟᱹᱢᱤᱭᱮᱫᱟ? ᱩᱱᱤ ᱠᱩᱥᱤ ᱦᱚᱪᱚ ᱞᱮᱠᱟᱢ ᱠᱟᱹᱢᱤᱭᱮᱫᱟ ᱥᱮ ᱵᱟᱝ? ᱦᱟᱞᱮᱞᱩᱭᱟ, ᱦᱟᱞᱮᱞᱩᱭᱟ᱾ ᱠᱟᱹᱢᱤ ᱫᱚᱢ ᱠᱟᱹᱢᱤᱭᱮᱫ ᱠᱟᱱ ᱜᱮᱭᱟ, ᱢᱮᱱᱮᱫ ᱠᱟᱱ ᱜᱮᱭᱟᱢ, ᱠᱟᱹᱢᱤᱭᱮᱫ ᱠᱟᱱ ᱜᱤᱭᱟᱹᱧ, ᱦᱮᱸ, ᱠᱚᱭᱮᱫ ᱠᱟᱱ ᱜᱤᱭᱟᱹᱧ, ᱪᱟᱞᱟᱜ ᱠᱟᱱ ᱜᱤᱭᱟᱹᱧ, ᱢᱮᱱᱠᱷᱟᱱ ᱩᱱᱤᱭᱟᱜ ᱠᱩᱥᱤ ᱞᱮᱠᱟ ᱦᱩᱭᱩᱜ ᱠᱟᱱᱟ ᱥᱮ ᱵᱟᱝ? ᱢᱮᱱ ᱠᱟᱛᱷᱟ ᱫᱚ ᱚᱱᱟ ᱠᱟᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱩᱱᱤ ᱠᱩᱥᱤ ᱞᱮᱠᱟ ᱦᱩᱭᱩᱜ ᱠᱟᱱᱟ ᱥᱮ ᱵᱟᱝ? ᱟᱨ ᱩᱱᱤᱢ ᱠᱩᱥᱤ ᱦᱚᱪᱚ ᱠᱮᱫᱮ, ᱛᱚ ᱟᱢ ᱦᱚᱸᱭ ᱪᱤᱠᱟ ᱦᱚᱪᱚ ᱢᱮᱭᱟ? ᱠᱩᱥᱤ ᱦᱚᱪᱚ ᱢᱮᱭᱟ ᱮᱱᱛᱮ, ᱦᱮᱸ ᱥᱮ ᱵᱟᱝ? ᱟᱨ ᱡᱩᱫᱤ ᱩᱱᱤ ᱵᱟᱢ ᱠᱩᱥᱤ ᱦᱚᱪᱚ ᱞᱮᱠᱷᱟᱱ, ᱟᱢ ᱦᱚᱸ ᱵᱟᱭ ᱠᱩᱥᱤ ᱦᱚᱪᱚ ᱢᱮᱭᱟ᱾ ᱦᱟᱞᱮᱞᱩᱭᱟ, ᱦᱟᱞᱮᱞᱩᱭᱟ᱾ ᱡᱟᱶᱟᱭ ᱛᱮ ᱟᱡ ᱵᱟᱹᱦᱩ ᱵᱟᱭ ᱠᱩᱥᱤ ᱦᱚᱪᱚᱭ ᱠᱷᱟᱡ, ᱢᱚᱡᱽ ᱮ ᱨᱚᱲᱟᱭ ᱜᱮᱭᱟ? ᱨᱚᱲᱟᱭᱟᱭ? ᱦᱟᱞᱮᱞᱩᱭᱟ᱾ ᱵᱟᱭ ᱨᱚᱲᱟᱭᱟ, ᱮᱱᱛᱮ ᱵᱩᱡᱷᱟᱹᱣ ᱛᱤᱭᱳᱜᱟ ᱵᱚᱞᱮ ᱪᱤᱠᱟᱹᱣ ᱠᱟᱱ ᱛᱟᱭᱟ ᱥᱮ ᱵᱟᱝ? ᱠᱩᱪ ᱜᱚᱲᱵᱚᱲ ᱦᱩᱣᱟ᱾ ᱦᱟᱞᱮᱞᱩᱭᱟ᱾ ᱟᱨ ᱢᱚᱡᱽ ᱜᱮ ᱨᱚᱲᱟᱭ ᱠᱷᱟᱡ, ᱢᱚᱡᱽ ᱜᱮ ᱢᱮᱛᱟᱭ ᱠᱷᱟᱡ, ᱩᱱᱤ ᱦᱚᱸ ᱠᱩᱥᱤ ᱜᱮ ᱟᱹᱭᱠᱟᱹᱣᱟ᱾ ᱟᱹᱰᱤ ᱢᱚᱡᱽ ᱮᱢ ᱩᱛᱩ ᱟᱠᱟᱫ, ᱦᱮᱸ ᱥᱮ ᱵᱟᱝ? ᱟᱹᱰᱤ ᱫᱤᱱ ᱵᱟᱝ ᱥᱤᱵᱤᱞ ᱫᱤᱧ ᱠᱟᱱ ᱛᱟᱦᱮᱱᱟ, ᱛᱚ ᱟᱹᱰᱤ ᱥᱤᱵᱤᱞ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱥᱚ ᱫᱩᱞᱟᱹᱲᱤᱭᱟᱹ, ᱚᱱᱟ ᱜᱮ ᱢᱮᱱᱮᱫ ᱠᱟᱱᱟ, ᱟᱢᱟᱜ ᱨᱚᱲ ᱨᱮ ᱫᱟᱲᱮ ᱢᱮᱱᱟᱜᱼᱟ, ᱯᱟᱣᱟᱨ ᱢᱮᱱᱟᱜᱼᱟ, ᱟᱢ ᱪᱮᱫ ᱞᱮᱠᱟᱢ ᱵᱮᱵᱚᱦᱟᱨᱮᱫ ᱠᱟᱱᱟ ᱟᱢᱟᱜ ᱟᱞᱟᱝ᱾ ᱱᱚᱰᱮ ᱪᱮᱫ ᱢᱮᱱᱟᱜᱼᱟ? ᱟᱞᱟᱝ ᱨᱮᱭᱟᱜ ᱠᱟᱛᱷᱟ ᱢᱮᱱᱟᱜᱼᱟ, ᱦᱮᱸ ᱥᱮ ᱵᱟᱝ? ᱟᱞᱟᱝ ᱫᱚ ᱦᱚᱲᱢᱚ ᱦᱟᱹᱴᱤᱧ ᱠᱚ ᱢᱩᱫᱽ ᱨᱮ ᱟᱹᱰᱤ ᱰᱮᱡ ᱰᱮᱡ ᱡᱤᱱᱤᱥ ᱠᱟᱱᱟ, ᱟᱨ ᱚᱱᱟ ᱜᱮ ᱟᱹᱰᱤ ᱠᱷᱟᱛᱨᱟ ᱠᱷᱟᱛᱨᱟᱭ ᱵᱟᱹᱲᱤᱡ ᱮᱫ ᱠᱟᱱᱟ᱾ ᱦᱟᱞᱮᱞᱩᱭᱟ, ᱦᱟᱞᱮᱞᱩᱭᱟ᱾ ᱟᱵᱚ ᱟᱞᱟᱝ ᱵᱚᱱ ᱥᱟᱢᱵᱲᱟᱣᱟ, ᱥᱟᱢᱵᱲᱟᱣ ᱵᱚᱱ᱾ ᱟᱢᱮᱱ᱾ ᱦᱟᱞᱮᱞᱩᱭᱟ᱾ ᱟᱨ ᱨᱟᱡᱟ ᱫᱟᱣᱩᱫ ᱮ ᱢᱮᱱᱮᱫ ᱠᱟᱱᱟ, "ᱮ ᱯᱨᱚᱵᱷᱩ, ᱤᱧᱟᱹᱜ ᱟᱞᱟᱝ ᱨᱮᱫᱚ ᱟᱢ ᱜᱮ ᱯᱟᱨᱦᱟ ᱞᱟᱜᱟᱣ ᱢᱮ᱾" ᱦᱟᱞᱮᱞᱩᱭᱟ᱾ ᱦᱟᱞᱮᱞᱩᱭᱟ᱾ ᱤᱧᱟᱹᱜ ᱟᱞᱟᱝ ᱨᱮᱫᱚ ᱟᱢ ᱜᱮ ᱯᱟᱨᱦᱟ ᱞᱟᱜᱟᱣ ᱢᱮ, ᱡᱮᱢᱚᱱ ᱵᱟᱹᱲᱤᱡᱟᱜ ᱟᱞᱚᱧ ᱨᱚᱲ, ᱵᱟᱹᱲᱤᱡᱟᱜ ᱥᱮ ᱟᱞᱚᱧ ᱦᱩᱫᱤᱥᱚᱜ, ᱵᱟᱹᱲᱤᱡᱟᱜ ᱥᱮ ᱤᱧᱟᱹᱜ ᱢᱚᱪᱟ ᱟᱞᱚ ᱢᱤᱞᱟᱹᱜ ᱛᱤᱧ᱾ ᱦᱟᱞᱮᱞᱩᱭᱟ᱾ ᱦᱟᱞᱮᱞᱩᱭᱟ᱾ ᱟᱞᱟᱭ ᱠᱚ ᱡᱩᱨᱤ ᱞᱩᱴᱤ ᱫᱚ ᱥᱟᱲᱯᱟ ᱢᱤᱫᱚᱜᱼᱟ ᱮᱱᱛᱮ ᱵᱚᱞᱮ ᱥᱮ ᱵᱟᱝ? ᱡᱩᱨᱤ ᱮᱸᱰᱮ ᱥᱩᱨ ᱜᱮᱭᱟ ᱛᱚ, ᱟᱹᱰᱤ ᱡᱟᱣᱰᱤ ᱡᱟᱭᱜᱟ ᱮᱱᱛᱮ ᱢᱮᱱᱟᱜᱼᱟ ᱥᱮ ᱵᱟᱝ? ᱚᱱᱟ ᱢᱤᱞᱟᱹᱣ ᱞᱮᱱᱠᱷᱟᱡ ᱜᱮ ᱥᱚᱢᱚᱥᱥᱟ᱾ ᱦᱟᱞᱮᱞᱩᱭᱟ᱾ ᱫᱟᱫᱟ ᱫᱤᱱ ᱠᱚᱨᱮᱢ ᱨᱚᱲ ᱵᱟᱲᱟ ᱜᱚᱫᱟ ᱥᱮ ᱵᱟᱝ ᱛᱤᱱᱟᱹᱜ ᱰᱷᱮᱨ? ᱦᱮᱸ᱾ ᱦᱟᱱᱠᱟ ᱠᱚᱫᱤᱧ, ᱱᱟᱝᱠᱟ ᱠᱚᱫᱤᱧ, ᱪᱤᱠᱟ ᱠᱚᱫᱤᱧ, ᱵᱟᱹᱧ ᱛᱟᱦᱮᱱᱟ, ᱵᱟᱹᱧ ᱪᱤᱠᱟ, ᱵᱟᱹᱧ ᱪᱤᱠᱟ᱾ ᱟᱨ ᱟᱭᱢᱟ ᱜᱚᱴᱮᱡ ᱮᱢ ᱨᱚᱲ ᱠᱮᱫᱟ ᱥᱮ ᱵᱟᱝ? ᱦᱟᱞᱮᱞᱩᱭᱟ᱾ ᱵᱟᱹᱧ ᱠᱩᱥᱤᱭᱟᱢ ᱠᱟᱱᱟ, ᱟᱢ ᱫᱚ ᱵᱟᱢ ᱵᱷᱟᱹᱜᱤᱭᱟ, ᱵᱟᱢ ᱪᱤᱠᱟᱹᱣᱟ, ᱵᱟᱢ ᱫᱩᱞᱟᱹᱲ ᱫᱤᱧ ᱠᱟᱱᱟ, ᱟᱢ ᱢᱚᱡᱽ ᱢᱚᱡᱟᱜ ᱵᱟᱢ ᱠᱤᱨᱤᱧ ᱟᱹᱧ ᱠᱟᱱᱟ, ᱥᱟᱹᱲᱤᱧ ᱢᱮᱛᱟᱜ ᱢᱮ ᱛᱟᱦᱮᱱᱟ, ᱵᱟᱢ ᱠᱤᱨᱤᱧ ᱟᱹᱫᱤᱧᱟ᱾ ᱦᱮᱸ ᱥᱮ ᱵᱟᱝ? ᱛᱤᱱ ᱠᱚᱨᱮ ᱵᱚᱞᱮ ᱨᱚᱲᱚᱜᱼᱟ, ᱩᱱᱤ ᱦᱤᱥᱟᱹᱵ ᱵᱟᱭ ᱦᱤᱥᱟᱹᱵ ᱮᱢ ᱫᱚᱦᱚ ᱞᱮᱠᱷᱟᱱ ᱵᱟᱭ ᱦᱤᱥᱟᱹᱵ ᱫᱟᱲᱮᱭᱟᱜᱼᱟ᱾ ᱦᱟᱞᱮᱞᱩᱭᱟ᱾ ᱦᱤᱥᱟᱹᱵ ᱨᱚᱲ ᱢᱩᱥᱠᱤᱞ ᱜᱚᱫ ᱜᱮᱭᱟ ᱥᱮ ᱵᱟᱝ? ᱪᱮᱫ ᱠᱚᱢ ᱨᱚᱲᱟ? ᱛᱤᱱ ᱠᱚᱨᱮᱢ ᱵᱟᱹᱲᱤᱡᱟ ᱵᱚᱞᱮ ᱟᱢ ᱦᱚᱸ ᱵᱩᱡᱷᱟᱹᱣ ᱵᱟᱢ ᱧᱟᱢᱟ᱾ ᱦᱟᱞᱮᱞᱩᱭᱟ᱾